ᱠᱷᱩᱱᱤ ᱢᱟᱛᱠᱚᱢ ᱫᱟᱨᱮ, ᱚᱞ ᱟᱠᱟᱫᱟᱭ ᱢᱟᱱᱚᱛᱟᱱ ᱴᱷᱟᱹᱠᱩᱨ ᱯᱨᱚᱥᱟᱫᱽ ᱢᱩᱨᱢᱩ᱾ ᱫᱮᱞᱟ ᱛᱟᱦᱞᱮ ᱥᱟᱱᱟᱢ ᱠᱚ ᱛᱮᱦᱮᱧᱟᱜ ᱠᱟᱹᱦᱱᱤ ᱵᱚᱱ ᱟᱸᱡᱚᱢ ᱛᱚᱨᱟ ᱠᱟᱜ ᱜᱮ᱾ ᱟᱢᱵᱟᱥ ᱧᱩᱛᱟᱹᱛ ᱩᱞᱤᱰᱤ ᱟᱛᱳ᱾ ᱥᱤᱸᱜᱟᱹᱲ ᱥᱟᱶᱛᱮ ᱠᱮᱫᱳᱜ ᱡᱚᱢ ᱠᱟᱛᱮ ᱟᱛᱳ ᱦᱚᱲ ᱫᱚᱠᱚ ᱡᱟᱹᱯᱤᱫ ᱡᱚᱝ ᱠᱟᱱᱟ᱾ 9 ᱵᱟᱡᱟᱜ ᱨᱮᱭᱟᱜ ᱜᱷᱟᱱᱴᱤ ᱦᱚᱸ ᱟᱹᱭᱠᱟᱹᱣᱜ ᱠᱟᱱᱟ᱾ ᱡᱟᱣ ᱫᱚ ᱢᱟᱹᱡᱷᱤ ᱠᱚ ᱴᱚᱞᱟ ᱨᱮ ᱨᱟᱹᱥᱠᱟᱹ ᱛᱮ ᱛᱩᱢᱫᱟᱜ ᱴᱟᱢᱟᱠ ᱥᱟᱰᱮᱭᱟ, ᱠᱩᱲᱤ ᱠᱚᱲᱟ ᱟᱹᱰᱤ ᱡᱚᱢᱚᱠ ᱞᱟᱜᱽᱲᱮ ᱠᱚ ᱮᱱᱮᱡᱼᱟ᱾ ᱢᱮᱱᱠᱷᱟᱱ ᱯᱚᱧᱪᱚᱢᱤ ᱵᱟᱥᱠᱮ ᱠᱷᱚᱱ ᱫᱚ ᱚᱱᱟ ᱦᱚᱸ ᱵᱟᱝ᱾ ᱛᱚᱭᱚ ᱨᱟᱜ ᱟᱸᱡᱚᱢ ᱛᱮ ᱥᱮᱛᱟ ᱠᱚᱣᱟᱜ ᱵᱷᱳᱜ ᱟᱸᱡᱚᱢᱚᱜ ᱠᱟᱱᱟ ᱟᱨ ᱢᱟᱫ ᱡᱷᱟᱲ ᱠᱷᱚᱱ ᱯᱚᱦᱚᱨᱮ ᱯᱚᱦᱚᱨ ᱠᱤᱥᱱᱤ ᱠᱚᱣᱟᱜ ᱪᱮᱨᱚ ᱵᱮᱨᱚ᱾ ᱠᱩᱞᱦᱤ ᱢᱩᱪᱟᱹᱫ ᱚᱲᱟᱜ᱾ ᱵᱚᱠᱟ ᱦᱚᱸ ᱱᱚᱝᱠᱟ ᱡᱚᱠᱷᱚᱱ ᱫᱚᱭ ᱡᱟᱹᱯᱤᱫ ᱡᱚᱝᱟ, ᱢᱮᱱᱠᱷᱟᱱ ᱛᱮᱦᱮᱧ ᱫᱚ ᱢᱮᱫ ᱨᱮ ᱡᱟᱹᱯᱤᱫ ᱵᱟᱹᱱᱩᱜᱼᱟ᱾ ᱚᱲᱟᱜ ᱧᱩᱛ ᱨᱮ ᱯᱟᱨᱠᱚᱢ ᱨᱮ ᱫᱩᱲᱩᱵ ᱠᱟᱛᱮ ᱰᱟᱠ ᱜᱟᱹᱰᱤ ᱦᱤᱡᱩᱜ ᱨᱮᱭᱟᱜ ᱥᱟᱰᱮᱭ ᱟᱛᱮᱱ ᱟᱠᱟᱫᱟ᱾ ᱰᱟᱠ ᱜᱟᱹᱰᱤ ᱫᱚ ᱫᱤᱱᱟᱹᱢ ᱜᱮ ᱛᱟᱞᱟ ᱧᱤᱫᱟᱹ ᱚᱠᱛᱚ ᱥᱮᱱ ᱯᱟᱨᱚᱢᱚᱜᱼᱟ᱾ ᱚᱱᱟ ᱜᱟᱹᱰᱤ ᱥᱮᱱ ᱯᱟᱨᱚᱢ ᱞᱮᱱᱠᱷᱟᱱ ᱜᱮ ᱟᱡᱟᱜ ᱠᱟᱹᱢᱤ ᱫᱚᱭ ᱮᱦᱚᱵᱟ᱾ ᱢᱮᱱᱠᱷᱟᱱ ᱛᱟᱺᱜᱤ ᱛᱟᱲᱟᱜ ᱚᱠᱛᱮ ᱫᱚ ᱦᱮᱡ ᱜᱮ ᱵᱟᱝ ᱦᱮᱡ ᱥᱩᱨ ᱦᱚᱫᱚᱜᱼᱟ᱾ ᱛᱟᱺᱜᱤ ᱨᱮ ᱚᱱᱟ ᱫᱚ ᱟᱨᱦᱚᱸ ᱥᱟᱺᱜᱤᱧ ᱨᱮ ᱢᱮᱱᱟᱜ ᱞᱮᱠᱟ ᱜᱮ ᱟᱹᱭᱠᱟᱹᱣᱜᱼᱟ᱾ ᱮᱥᱛᱚ ᱵᱮᱥᱛᱚᱜ ᱠᱟᱱᱟᱭ᱾ ᱢᱤᱢᱤᱫ ᱫᱷᱟᱣ ᱫᱚ ᱱᱚᱝᱠᱟ ᱦᱚᱸᱭ ᱟᱹᱭᱠᱟᱹᱣᱟ, ᱯᱟᱥᱮᱡ ᱚᱱᱟ ᱜᱟᱹᱰᱤ ᱫᱚ ᱛᱤᱱ ᱠᱚᱨᱮ ᱥᱮᱱ ᱯᱟᱨᱚᱢᱮᱱᱟ᱾ ᱯᱟᱥᱮᱡ ᱢᱤᱫ ᱜᱷᱟᱹᱲᱤ ᱫᱚᱭ ᱫᱩᱲᱩᱵ ᱠᱟᱱ ᱛᱟᱦᱮᱸᱫ᱾ ᱪᱩᱴᱩ ᱟᱹᱭᱠᱟᱹᱣ ᱛᱮ ᱯᱩᱥᱤ ᱛᱟᱵᱮᱫ ᱛᱟᱭᱚᱢᱮ ᱛᱟᱲᱟᱢ ᱤᱫᱤ ᱞᱮᱠᱟ ᱟᱹᱰᱤ ᱥᱚᱱᱛᱚᱨ ᱟᱨ ᱵᱮᱜᱚᱨ ᱪᱚᱦᱚᱲ ᱛᱮ ᱨᱟᱪᱟᱭ ᱚᱰᱚᱠ ᱮᱱᱟ᱾ ᱫᱷᱟᱹᱨᱛᱤ ᱫᱚ ᱧᱩᱛᱟᱹᱛ ᱨᱮᱭᱟᱜ ᱦᱮᱸᱫᱮ ᱚᱨᱣᱟᱞ ᱛᱮ ᱚᱭᱚ ᱟᱠᱟᱱ ᱞᱮᱠᱟ ᱧᱮᱞᱚᱜ ᱠᱟᱱᱟ᱾ ᱥᱮᱨᱢᱟ ᱨᱮᱫᱚ ᱞᱟᱹᱴᱩ ᱠᱟᱹᱴᱤᱡ ᱤᱯᱤᱞ ᱠᱚ ᱡᱚᱞᱚᱜ ᱠᱟᱱᱟ᱾ ᱟᱨᱟᱲ ᱤᱯᱤᱞ ᱟᱨ ᱥᱚᱨᱮᱱ ᱠᱚᱫᱚ ᱠᱚ ᱦᱟᱹᱥᱩᱨ ᱟᱠᱟᱱᱟ᱾ ᱵᱩᱲᱦᱤ ᱯᱟᱨᱠᱚᱢ ᱫᱚ ᱛᱤᱠᱤᱱᱮ ᱟᱹᱪᱩᱨᱚᱜ ᱠᱟᱱᱟ᱾ ᱵᱚᱠᱟ ᱫᱚ ᱟᱨᱦᱚᱸ ᱯᱟᱨᱠᱚᱢ ᱛᱮᱭ ᱦᱮᱡ ᱨᱩᱣᱟᱹᱲ ᱮᱱᱟ᱾ ᱥᱤᱨᱩ ᱫᱚ ᱚᱜᱷᱚᱨᱮ ᱡᱟᱹᱯᱤᱫ ᱟᱠᱟᱫᱟ᱾ ᱢᱤᱨᱩ ᱦᱚᱸ ᱟᱡ ᱜᱚᱲᱚᱢ ᱵᱩᱰᱷᱤᱭᱟᱜ ᱯᱟᱨᱠᱚᱢ ᱨᱮᱭ ᱡᱟᱹᱯᱤᱫ ᱟᱠᱟᱫᱟ᱾ ᱢᱤᱨᱩ ᱦᱚᱸ ᱟᱡ ᱜᱚᱲᱚᱢ ᱵᱩᱰᱷᱤᱭᱟᱜ ᱯᱟᱨᱠᱚᱢ ᱨᱮ ᱡᱟᱹᱯᱤᱫ ᱜᱟᱞᱟᱥᱟᱫ᱾ ᱮᱸᱜᱟ ᱦᱚᱱ ᱟᱹᱠᱤᱱ ᱜᱮ ᱮᱵᱷᱮᱱ ᱢᱮᱱᱟᱜ ᱠᱤᱱ ᱨᱮᱦᱚᱸ ᱵᱟᱝ ᱠᱤᱱ ᱨᱚᱲ ᱮᱫᱟ᱾ ᱨᱚᱲ ᱞᱮᱠᱷᱟᱱ ᱯᱟᱥᱮᱡ ᱵᱷᱤᱛ ᱦᱚᱸᱭ ᱟᱛᱮᱱ᱾ ᱫᱩᱲᱩᱵ ᱛᱷᱤᱨ ᱨᱮᱦᱚᱸ ᱢᱚᱱᱮ ᱡᱤᱣᱤ ᱫᱚ ᱵᱷᱤᱛᱤᱨ ᱟᱨ ᱵᱷᱤᱛᱤᱨ ᱨᱮ ᱢᱮᱱᱟᱜ ᱛᱟᱹᱠᱤᱱᱟ᱾ ᱥᱟᱺᱜᱤᱧ ᱧᱚᱜ ᱨᱮ ᱜᱟᱹᱰᱤ ᱦᱤᱡᱩᱜ ᱠᱟᱱ ᱨᱮᱭᱟᱜ ᱥᱟᱰᱮ ᱟᱨ ᱥᱤᱴᱤ ᱦᱚᱸ ᱟᱸᱡᱚᱢ ᱮᱱᱟ᱾ ᱵᱚᱠᱟ ᱫᱚ ᱟᱨᱦᱚᱸ ᱨᱟᱪᱟᱭ ᱚᱰᱚᱠ ᱮᱱᱟ᱾ ᱧᱩᱛᱟᱹᱛ ᱨᱮᱭᱟᱜ ᱦᱮᱸᱫᱮ ᱟᱨᱣᱟᱞᱮ ᱪᱤᱨᱟᱹ ᱟᱹᱜᱩᱭᱮᱫ ᱛᱚᱨᱥᱟ ᱢᱟᱨᱥᱟᱞ ᱫᱚ ᱥᱟᱺᱜᱤᱧ ᱧᱚᱜ ᱨᱮ ᱧᱮᱞ ᱧᱟᱢᱚᱜ ᱠᱟᱱᱟ᱾ ᱠᱚᱲᱟᱢ ᱜᱮ ᱫᱷᱟᱠ ᱞᱮᱠᱟᱭ ᱟᱹᱭᱠᱟᱹᱣ ᱠᱮᱫᱟ᱾ ᱛᱤᱱ ᱨᱮ ᱪᱚ ᱥᱟᱛᱮ ᱫᱟᱱᱟᱝ ᱥᱮᱡ ᱮ ᱟᱹᱪᱩᱨ ᱥᱮᱱ ᱜᱚᱫ ᱮᱱᱟ ᱟᱨ ᱢᱚᱱᱮ ᱢᱚᱱᱮ ᱛᱮ ᱞᱟᱹᱭ ᱜᱚᱫ ᱠᱮᱫᱟ, ᱫᱩᱨ ᱨᱮ, ᱩᱱᱟᱹᱜ ᱥᱟᱺᱜᱤᱧ ᱨᱮᱱᱟᱜ ᱨᱤᱛᱤ ᱛᱤᱦᱤᱧ ᱟᱨᱥᱟᱞ ᱧᱟᱢᱚᱜᱼᱟ? ᱚᱱᱠᱟ ᱢᱮᱱ ᱠᱟᱛᱮ ᱢᱚᱱᱮ ᱫᱚᱭ ᱠᱮᱴᱮᱡ ᱠᱮᱫ ᱛᱟᱭᱟ᱾ ᱢᱮᱲᱦᱮᱫ ᱥᱟᱫᱚᱢ ᱫᱚ ᱤᱱᱟᱹᱜ ᱛᱮᱨᱮᱞ ᱥᱚᱲᱚᱠ ᱪᱮᱛᱟᱱ ᱛᱮ ᱦᱩᱫᱩ ᱦᱩᱫᱩᱭ ᱠᱟᱢᱥᱟᱣ ᱯᱟᱨᱚᱢᱮᱱᱟ᱾ ᱢᱮᱲᱦᱮᱫ ᱠᱷᱩᱨᱟᱹ ᱨᱮᱭᱟᱜ ᱠᱷᱟᱴ ᱠᱷᱟᱴ, ᱠᱷᱟᱴ ᱠᱷᱟᱴ, ᱠᱷᱟᱴ ᱠᱷᱟᱴ ᱥᱟᱰᱮ ᱫᱚ ᱵᱟᱹᱭ ᱵᱟᱹᱭ ᱛᱮ ᱦᱚᱭ ᱨᱮ ᱥᱚᱞᱚᱢ ᱞᱚᱴᱚᱢ ᱤᱫᱤᱭᱮᱱᱟ᱾ ᱟᱹᱰᱤ ᱥᱚᱱᱛᱚᱨ ᱛᱮ ᱵᱚᱠᱟ ᱫᱚ ᱵᱚᱥᱛᱟ ᱨᱮᱭᱟᱜ ᱦᱟᱢᱟᱞ ᱜᱷᱮᱸᱴ ᱢᱮᱨᱚᱢ ᱜᱩᱫᱽᱲᱤ ᱠᱷᱚᱱ ᱠᱩᱨᱩ ᱠᱩᱨᱩᱭ ᱛᱩᱞ ᱚᱰᱚᱠ ᱠᱮᱫᱟ᱾ ᱦᱟᱢᱟᱞ ᱜᱚᱜ ᱠᱩᱞᱤ ᱠᱚ ᱫᱮᱭᱟ ᱨᱮᱠᱚ ᱞᱟᱫᱮ ᱜᱩᱜᱩᱭ ᱞᱮᱠᱟᱭ ᱞᱟᱫᱮ ᱜᱩᱜᱩᱣᱟᱱᱟ᱾ ᱵᱟᱲᱜᱮ ᱦᱚᱨ ᱛᱮᱫᱚ ᱵᱟᱝ, ᱟᱡᱟᱜ ᱢᱮᱫ ᱥᱚᱡᱷᱮ ᱦᱚᱨ ᱛᱮᱭ ᱥᱮᱱᱚᱜ ᱠᱟᱱᱟ᱾ ᱧᱩᱛ ᱧᱤᱫᱟᱹ ᱛᱤᱱᱟᱹᱜ ᱥᱟᱺᱜᱤᱧ ᱪᱚᱭ ᱥᱮᱱᱮᱱ᱾ ᱧᱮᱞᱮ ᱢᱮᱥᱮ, ᱜᱟᱰᱟ ᱫᱟᱱᱟᱝ ᱨᱮ ᱠᱷᱟᱱᱮ ᱛᱮᱸᱜᱚᱭᱮᱱᱟ᱾ ᱜᱟᱰᱟ ᱜᱷᱟᱴ ᱨᱮ ᱦᱚᱲᱟᱜ ᱪᱚᱦᱚᱲ᱾ ᱦᱟᱢᱟᱞ ᱜᱷᱮᱸᱴᱮ ᱫᱚᱦᱚ ᱠᱮᱫᱟ᱾ ᱦᱟᱰᱦᱩᱰ ᱨᱚᱲ ᱥᱟᱰᱮ ᱟᱸᱡᱚᱢ ᱛᱮᱭ ᱵᱩᱡᱷᱟᱹᱣ ᱠᱮᱫᱟ, ᱵᱮᱯᱟᱨᱤ ᱠᱚ ᱜᱷᱟᱴ ᱠᱚ ᱯᱟᱨᱚᱢᱚᱜ ᱠᱟᱱᱟ᱾ ᱛᱷᱚᱲᱟ ᱜᱷᱟᱹᱲᱤᱡ ᱛᱟᱭᱚᱢ ᱠᱷᱟᱱ ᱡᱮᱛᱮ ᱠᱚ ᱥᱮᱱ ᱯᱟᱨᱚᱢᱮᱱᱟ᱾ ᱱᱤᱪᱚᱞ ᱨᱮ ᱮᱠᱷᱮᱱ ᱴᱤᱴᱤ ᱴᱮᱸᱜᱚᱡ ᱪᱮᱬᱮᱭᱟᱜ ᱨᱟᱜ ᱜᱮ ᱥᱚᱨ ᱠᱷᱚᱱ ᱥᱟᱺᱜᱤᱧ ᱦᱟᱹᱵᱤᱡ ᱟᱲᱟᱝ ᱪᱟᱞᱟᱣ ᱮᱱᱟ᱾ ᱦᱟᱢᱟᱞ ᱜᱷᱮᱸᱴ ᱫᱚ ᱟᱨᱦᱚᱸᱭ ᱜᱩᱜᱩ ᱡᱩᱛ ᱠᱮᱫᱟ᱾ ᱱᱚᱣᱟ ᱜᱷᱮᱸᱴ ᱢᱟ ᱱᱤᱛ ᱟᱨᱚ ᱦᱟᱢᱟᱞ ᱠᱟᱱ ᱫᱚ᱾ ᱜᱟᱰᱟ ᱜᱤᱛᱤᱞ ᱨᱮ ᱦᱟᱢᱟᱞ ᱛᱮ ᱡᱟᱸᱜᱟ ᱜᱮ ᱵᱚᱞᱚᱱ ᱠᱟᱱᱟ᱾ ᱜᱷᱟᱴ ᱦᱚᱸ ᱵᱟᱹᱲᱤᱭᱟᱛᱮᱭ ᱯᱟᱨᱚᱢᱮᱱᱟ᱾ ᱜᱷᱟᱴ ᱯᱟᱨᱚᱢ ᱠᱟᱛᱮ ᱵᱤᱨ ᱜᱟᱡᱟᱲ ᱦᱚᱨᱮ ᱥᱟᱵ ᱠᱮᱫᱟ᱾ ᱡᱟᱸᱜᱟ ᱨᱮ ᱡᱟᱹᱱᱩᱢᱚᱜ ᱠᱟᱱ ᱨᱮᱦᱚᱸ ᱵᱟᱝ ᱮ ᱵᱟᱛᱟᱣ ᱮᱫᱟ ᱟᱨ ᱵᱤᱧ ᱠᱤᱫᱤᱧ ᱦᱚᱸ ᱵᱟᱝ ᱮ ᱵᱚᱛᱚᱨ ᱟᱠᱚ ᱠᱟᱱᱟ᱾ ᱦᱟᱢᱟᱞ ᱜᱚᱜ ᱫᱚ ᱟᱨᱦᱚᱸ ᱛᱮᱫ ᱦᱟᱢᱟᱞ ᱤᱫᱤᱭᱮ ᱠᱟᱱᱟ, ᱢᱮᱱᱠᱷᱟᱱ ᱜᱚᱜ ᱠᱷᱚᱱ ᱦᱚᱸ ᱦᱟᱢᱟᱞ ᱫᱚ ᱵᱚᱦᱚᱜ ᱨᱮᱭᱟᱜ ᱵᱷᱟᱵᱽᱱᱟ ᱪᱤᱱᱛᱟᱹ ᱜᱮ᱾ ᱟᱸᱜᱟ ᱟᱹᱣᱨᱤ ᱯᱩᱥᱴᱟᱹᱣ ᱛᱮ ᱵᱩᱰᱷᱤᱭᱟᱜ ᱫᱚ ᱥᱮᱱ ᱥᱮᱴᱮᱨᱚᱜ ᱛᱮᱜᱮ ᱦᱩᱭᱩᱜ ᱛᱟᱭᱟ᱾ ᱛᱟᱲᱟᱢᱮ ᱫᱩᱸᱜᱩᱲ ᱟᱠᱟᱱᱟ᱾ ᱢᱤᱢᱤᱫ ᱫᱷᱟᱣ ᱫᱚᱭ ᱛᱮᱸᱜᱚᱱ ᱠᱟᱱᱟ᱾ ᱞᱩᱛᱩᱨ ᱵᱤᱫ ᱠᱟᱛᱮ ᱛᱟᱭᱚᱢ ᱥᱮᱫ ᱮ ᱠᱚᱭᱚᱜ ᱨᱩᱣᱟᱹᱲ ᱠᱟᱱᱟ᱾ ᱯᱟᱥᱮᱡ ᱛᱟᱭᱚᱢ ᱥᱮᱫ ᱠᱷᱚᱱ ᱡᱟᱦᱟᱸᱭ ᱠᱚ ᱯᱟᱸᱡᱟᱭᱮ ᱠᱟᱱᱟ᱾ ᱟᱨᱦᱚᱸ ᱢᱟᱲᱟᱝ ᱥᱮᱫ ᱮ ᱠᱚᱭᱚᱜᱟ, ᱯᱟᱥᱮᱡ ᱢᱟᱲᱟᱝ ᱥᱮᱫ ᱨᱮ ᱡᱟᱦᱟᱸᱭ ᱢᱮᱱᱟᱜ ᱠᱚ᱾ ᱢᱮᱱᱠᱷᱟᱱ ᱪᱮᱞᱮ ᱦᱚᱸ ᱵᱟᱝ᱾ ᱧᱤᱨ ᱤᱫᱤᱭᱮ ᱠᱟᱱᱟᱭ᱾ ᱥᱮᱨᱢᱟ ᱪᱚᱴ ᱨᱮᱭᱟᱜ ᱦᱮᱸᱫᱮ ᱨᱤᱢᱤᱞ ᱚᱛ ᱨᱮ ᱵᱩᱨᱩᱢ ᱟᱠᱟᱱ ᱞᱮᱠᱟ ᱵᱩᱨᱩ ᱫᱚ ᱞᱮᱧ ᱵᱮᱧ ᱧᱮᱞᱚᱜ ᱠᱟᱱᱟ᱾ ᱦᱚᱯᱚᱱ ᱵᱩᱨᱩ ᱯᱟᱨᱚᱢ ᱨᱮ ᱩᱥᱩᱞ ᱵᱩᱨᱩ, ᱚᱱᱟ ᱯᱟᱨᱚᱢ ᱨᱮ ᱟᱨᱦᱚᱸ ᱦᱚᱯᱚᱱ ᱵᱩᱨᱩ, ᱚᱱᱟ ᱦᱚᱯᱚᱱ ᱵᱩᱨᱩ ᱨᱮᱜᱮ ᱵᱩᱰᱷᱤ ᱟᱫᱚ᱾ ᱥᱟᱢᱟᱝ ᱨᱮᱭᱟᱜ ᱦᱚᱯᱚᱱ ᱵᱩᱨᱩ ᱯᱟᱨᱚᱢ ᱠᱟᱛᱮ ᱟᱹᱰᱤ ᱢᱩᱨᱩᱠ ᱢᱚᱱᱮ ᱠᱟᱛᱮ ᱩᱥᱩᱞ ᱵᱩᱨᱩ ᱛᱟᱯᱚᱞ ᱠᱷᱚᱱ ᱦᱟᱹᱛᱤ ᱞᱩᱛᱩᱨ ᱴᱷᱟᱯᱟ ᱴᱷᱟᱯᱟ ᱠᱟᱛᱮ ᱠᱤᱲᱤᱫ ᱢᱟᱫ ᱛᱮᱭ ᱨᱟᱜ ᱠᱮᱫᱟ᱾ ᱢᱮᱱᱠᱷᱟᱱ ᱵᱚᱛᱚᱨ ᱛᱮ ᱛᱮᱸᱜᱚᱱ ᱚᱠᱛᱚ ᱵᱟᱹᱱᱩᱜᱼᱟ, ᱞᱟᱦᱟ ᱮᱫᱮᱜ ᱛᱮᱜᱮ ᱦᱩᱭᱩᱜ ᱛᱟᱭᱟ ᱟᱨ ᱞᱟᱦᱟ ᱮᱫᱮ ᱛᱮᱜᱮ ᱢᱮᱱᱟᱭᱟ᱾ ᱚᱠᱟ ᱡᱚᱠᱷᱚᱱ ᱪᱚ ᱱᱚᱝᱠᱟ ᱦᱚᱸ ᱫᱤᱥᱟᱹ ᱦᱮᱡ ᱜᱚᱫ ᱟᱭᱟ, ᱯᱟᱥᱮᱡ ᱚᱱᱟ ᱠᱷᱟᱫᱟᱱ ᱵᱷᱩᱜᱟᱹᱜ ᱨᱮ ᱠᱩᱞ ᱵᱟᱱᱟ ᱠᱚ ᱰᱮᱨᱟ ᱟᱠᱟᱱ᱾ ᱟᱨ ᱦᱚᱸᱭ ᱫᱤᱥᱟᱹ ᱨᱩᱣᱟᱹᱲ ᱜᱚᱫᱟ, ᱧᱤᱫᱟᱹ ᱫᱚ ᱩᱱᱠᱩ ᱦᱚᱸ ᱡᱚᱢᱟᱜ ᱠᱚ ᱥᱮᱸᱫᱽᱨᱟᱭᱟ ᱟᱨ ᱥᱮᱛᱟᱜ ᱛᱮᱠᱚ ᱨᱩᱣᱟᱹᱲᱟ᱾ ᱚᱱᱠᱟ ᱦᱟᱱᱟ ᱱᱚᱣᱟ ᱜᱩᱱᱤ ᱵᱷᱟᱹᱵᱤᱛ ᱛᱮ ᱦᱚᱯᱚᱱ ᱵᱩᱨᱩ ᱨᱮᱭ ᱯᱷᱮᱰ ᱮᱱᱟ᱾ ᱱᱚᱣᱟ ᱵᱩᱨᱩ ᱨᱮᱜᱮ ᱥᱮᱫᱟᱭ ᱨᱮ ᱥᱟᱦᱮᱵ ᱠᱚ ᱵᱟᱝ ᱫᱚ ᱞᱤᱯᱤᱫᱤᱡ ᱵᱟᱝ ᱫᱚ ᱛᱟᱢᱟ ᱧᱟᱢ ᱞᱟᱹᱜᱤᱫ ᱠᱷᱟᱫ ᱠᱚ ᱞᱟ ᱚᱪᱚ ᱞᱮᱫᱟ᱾ ᱱᱚᱣᱟ ᱫᱚ ᱨᱩᱣᱟᱹᱢ ᱵᱩᱨᱩ ᱥᱮᱸᱫᱽᱨᱟ ᱡᱚᱠᱷᱟᱱᱮ ᱪᱤᱭᱟᱹ ᱟᱠᱟᱫ ᱛᱟᱦᱮᱸᱫ᱾ ᱟᱹᱰᱤ ᱠᱷᱟᱹᱱᱫᱽᱨᱤ ᱠᱷᱟᱫ, ᱥᱮᱧ ᱦᱚᱸ ᱧᱩᱛ ᱜᱮ ᱧᱮᱞᱚᱜᱼᱟ᱾ ᱠᱷᱟᱫᱟᱱ ᱢᱚᱪᱟᱛᱮᱭ ᱥᱮᱱ ᱥᱩᱨ ᱮᱱᱟ᱾ ᱵᱚᱛᱚᱨ ᱜᱮ ᱪᱟᱦᱟᱵ ᱟᱠᱟᱫ ᱧᱮᱞᱚᱜ ᱠᱟᱱᱟ᱾ ᱜᱷᱮᱴ ᱮ ᱫᱚᱦᱚ ᱠᱮᱫᱟ᱾ ᱜᱷᱮᱴ ᱥᱟᱶᱛᱮ ᱢᱤᱫ ᱵᱟᱨ ᱫᱷᱤᱨᱤ ᱠᱚ ᱛᱚᱞ ᱢᱮᱞ ᱠᱟᱛᱮ ᱟᱨᱦᱚᱸᱭ ᱦᱟᱢᱟᱞ ᱡᱩᱴᱤᱡ ᱠᱮᱫᱟ ᱟᱨ ᱚᱱᱟ ᱫᱚ ᱠᱷᱟᱫᱟᱱ ᱢᱚᱪᱟᱨᱮᱭ ᱴᱷᱮᱞᱟᱣ ᱧᱩᱨ ᱜᱚᱫ ᱠᱟᱫᱟ᱾ ᱦᱟᱰᱟᱦᱩᱰᱩ ᱥᱟᱰᱮ ᱥᱟᱰᱮ ᱛᱮ ᱚᱱᱟ ᱜᱷᱮᱴ ᱥᱚᱛ ᱵᱷᱤᱛᱨᱤ ᱥᱮᱡ ᱜᱮ ᱵᱚᱞᱚ ᱤᱫᱤᱭᱮᱱ ᱞᱮᱠᱟᱭ ᱟᱹᱭᱠᱟᱹᱣ ᱠᱮᱫᱟ᱾ ᱨᱩᱣᱟᱹᱲ ᱦᱤᱡᱩᱜ ᱠᱟᱱᱟᱭ᱾ ᱦᱚᱲᱢᱚ ᱨᱮᱭᱟᱜ ᱩᱫᱽᱜᱟᱹᱨ ᱫᱟᱜ ᱦᱚᱲᱢᱚ ᱨᱮᱜᱮ ᱦᱟᱣᱮᱫ ᱮᱦᱚᱵ ᱟᱠᱟᱱᱟ᱾ ᱠᱟᱹᱢᱤ ᱫᱚᱧ ᱯᱩᱨᱟᱹᱣ ᱠᱮᱫᱟ, ᱱᱤᱛ ᱫᱚᱧ ᱢᱚᱰᱷᱟ ᱞᱮᱱ ᱜᱮ᱾ ᱵᱟᱥᱟᱰᱮᱨᱟ ᱟᱛᱳ ᱨᱮ ᱥᱤᱢ ᱠᱚ ᱨᱟᱜ ᱟᱫᱮᱭᱟ᱾ ᱦᱚᱲᱢᱚ ᱨᱮ ᱡᱤᱣᱤ ᱦᱮᱡ ᱨᱩᱣᱟᱹᱲ ᱟᱫᱮ ᱞᱮᱠᱟᱭ ᱟᱹᱭᱠᱟᱹᱣ ᱠᱮᱫᱟ᱾ ᱱᱩᱱ ᱜᱷᱟᱹᱲᱤᱡ ᱫᱚ ᱡᱮᱢᱚᱱ ᱚᱠᱟ ᱪᱚ ᱮᱴᱟᱜ ᱫᱤᱥᱚᱢ ᱨᱮ ᱛᱟᱦᱮᱱ ᱠᱟᱱ ᱛᱟᱦᱮᱸᱫ᱾ ᱱᱤᱛᱚᱜ ᱫᱚ ᱡᱟᱸᱜᱟ ᱨᱮᱭᱟᱜ ᱡᱟᱹᱱᱩᱢ ᱦᱚᱸ ᱦᱟᱥᱚᱭᱮ ᱠᱟᱱᱟ, ᱢᱮᱱᱠᱷᱟᱱ ᱦᱟᱥᱚ ᱛᱮ ᱫᱩᱲᱩᱵ ᱨᱮᱭᱟᱜ ᱚᱠᱛᱮ ᱵᱟᱹᱱᱩᱜᱼᱟ᱾ ᱥᱚᱵᱚᱨ ᱱᱟᱠᱷᱟ ᱜᱟᱰᱟ ᱜᱷᱟᱴ ᱛᱮᱭ ᱦᱮᱡ ᱥᱮᱴᱮᱨ ᱮᱱᱟ᱾ ᱪᱟᱸᱫᱚ ᱨᱟᱠᱟᱵ ᱫᱚ ᱥᱟᱥᱟᱝ ᱠᱷᱚᱱ ᱥᱤᱸᱫᱩᱨᱚᱜ ᱮᱦᱚᱵ ᱟᱠᱟᱱᱟ᱾ ᱵᱚᱦᱚᱜ ᱪᱮᱛᱟᱱ ᱛᱮ ᱱᱟᱱᱟ ᱦᱩᱱᱟᱹᱨ ᱪᱮᱬᱮ ᱪᱩᱯᱨᱩᱫ ᱠᱚ ᱩᱰᱟᱹᱣ ᱨᱟᱠᱟᱵᱚᱜ ᱠᱟᱱᱟ᱾ ᱪᱮᱫᱟᱜ ᱪᱚ ᱵᱚᱦᱚᱜ ᱨᱮ ᱛᱚᱨᱚᱡ ᱟᱨ ᱢᱚᱪᱟ ᱨᱮ ᱢᱟᱭᱟᱢ ᱢᱮᱱᱟᱜ ᱞᱮᱠᱟᱭ ᱟᱹᱭᱠᱟᱹᱣ ᱠᱮᱫᱟ᱾ ᱫᱟᱹᱛᱟᱹᱱᱤ ᱯᱷᱟᱨᱪᱟᱭᱮᱱᱟᱭ, ᱞᱤᱸᱡᱤᱜ ᱫᱟᱜ ᱨᱮᱭ ᱩᱢ ᱱᱟᱠᱲᱟᱭᱮᱱᱟ᱾ ᱚᱲᱟᱜ ᱥᱮᱴᱮᱨ ᱠᱟᱛᱮ ᱥᱚᱡᱷᱮ ᱠᱚᱴᱷᱟ ᱚᱲᱟᱜ ᱛᱮ ᱵᱚᱞᱚᱭᱮᱱᱟ᱾ ᱵᱟᱨᱦᱮ ᱛᱮ ᱥᱮᱱᱚᱜ ᱞᱮᱠᱟ ᱥᱟᱯᱲᱟᱣ ᱧᱮᱞᱛᱮ ᱟᱭᱳ ᱵᱩᱰᱷᱤᱭ ᱠᱩᱞᱤ ᱠᱮᱫᱮᱭᱟ, ᱟᱨᱚ ᱚᱠᱟᱛᱮ? ᱟᱫᱚ ᱵᱚᱠᱟᱭ ᱞᱟᱹᱭ ᱨᱩᱣᱟᱹᱲ ᱠᱮᱫᱟ, ᱦᱮᱸ, ᱞᱤᱯᱤ ᱠᱩᱴᱤᱨ ᱛᱮ ᱪᱟᱞᱟᱜ ᱤᱧ ᱢᱮᱱᱫᱟ᱾ ᱟᱭᱳ ᱵᱩᱰᱷᱤᱭ ᱠᱩᱞᱤ ᱨᱩᱣᱟᱹᱲ ᱠᱮᱫᱮᱭᱟ, ᱚᱸᱰᱮ ᱫᱚ ᱪᱮᱫᱟᱜ? ᱵᱚᱠᱟ ᱛᱷᱚᱲᱟ ᱮᱥᱛᱚ ᱵᱮᱥᱛᱚ ᱠᱟᱛᱮ ᱜᱮᱭ ᱞᱟᱹᱭ ᱜᱚᱫ ᱠᱮᱫᱟ, ᱥᱮᱱᱚᱜ ᱡᱟᱹᱨᱩᱲ ᱠᱟᱱᱟ᱾ ᱞᱤᱯᱤ ᱜᱷᱩᱴᱩ ᱨᱚᱲ ᱟᱸᱡᱚᱢ ᱛᱮ ᱢᱤᱨᱩ ᱵᱮᱲᱦᱟᱭᱮ ᱫᱚᱱ ᱟᱹᱪᱩᱨ ᱮᱱᱟ᱾ ᱮ ᱵᱟ, ᱤᱧ ᱦᱚᱧ ᱪᱟᱞᱟᱜᱼᱟ, ᱮ ᱵᱟ, ᱤᱧ ᱦᱚᱧ ᱪᱟᱞᱟᱜᱼᱟ᱾ ᱵᱚᱠᱟ ᱟᱹᱰᱤ ᱛᱮ ᱫᱩᱞᱟᱹᱲ ᱟᱲᱟᱝ ᱛᱮ ᱵᱟᱱᱟᱨ ᱜᱤᱫᱽᱨᱟᱹᱭ ᱢᱮᱛᱟᱫ ᱠᱤᱱᱟ, ᱚᱲᱟᱜ ᱨᱮᱜᱮ ᱛᱟᱦᱮᱱ ᱵᱮᱱ, ᱨᱩᱣᱟᱹᱲ ᱜᱚᱫᱚᱜ ᱟᱹᱧ᱾ ᱡᱚᱠᱷᱚᱱ ᱨᱩᱣᱟᱹᱲ ᱥᱚᱢᱚᱭ ᱞᱟᱹᱰᱩᱧ ᱟᱹᱜᱩ ᱛᱚᱨᱟᱭᱟ᱾ ᱜᱤᱫᱽᱨᱟᱹ ᱦᱚᱲ ᱫᱚ ᱞᱟᱹᱰᱩ ᱟᱸᱡᱚᱢ ᱛᱮᱠᱤᱱ ᱮᱲᱮ ᱜᱚᱫ ᱮᱱᱟ᱾ ᱵᱚᱠᱟ ᱫᱚ ᱞᱳᱠᱟᱞ ᱴᱨᱮᱱ ᱥᱟᱵ ᱠᱮᱫᱟᱭ ᱟᱨ ᱠᱳᱠᱯᱟᱲᱟ ᱴᱮᱥᱚᱱ ᱨᱮ ᱯᱷᱮᱰ ᱠᱟᱛᱮ ᱥᱚᱡᱷᱮ ᱞᱤᱯᱤ ᱜᱷᱩᱴᱩ ᱟᱛᱳ ᱨᱮᱭ ᱥᱮᱱ ᱥᱮᱴᱮᱨ ᱮᱱᱟ᱾ ᱦᱟᱱᱦᱟᱨ ᱛᱮᱫ ᱫᱚ ᱠᱩᱞᱦᱤ ᱫᱩᱣᱟᱹᱨ ᱨᱮᱭ ᱜᱮᱡ ᱜᱩᱨᱤᱡ ᱮᱫ ᱛᱟᱦᱮᱸᱫ᱾ ᱡᱟᱶᱟᱭ ᱜᱚᱢᱠᱮ ᱥᱩᱢᱩᱝ ᱦᱤᱡᱩᱜ ᱧᱮᱞᱛᱮᱭ ᱵᱷᱟᱵᱽᱱᱟ ᱜᱚᱫ ᱮᱱᱟ᱾ ᱠᱟᱹᱢᱤ ᱵᱟᱹᱜᱤ ᱠᱟᱛᱮ ᱯᱟᱨᱠᱚᱢᱮ ᱵᱮᱞ ᱟᱫᱮᱭᱟ᱾ ᱦᱟᱸᱭ, ᱱᱩᱠᱩ ᱥᱤᱢ ᱦᱚᱸ ᱱᱚᱣᱟ ᱠᱚᱨᱮ ᱜᱮ᱾ ᱢᱟ, ᱢᱟ, ᱡᱟᱦᱟᱸ ᱯᱟᱨᱠᱚᱢ ᱥᱮᱫ ᱜᱮ ᱡᱤᱨᱟᱹᱜ ᱵᱮᱱ ᱢᱟ᱾ ᱞᱚᱴᱟ ᱫᱟᱜ ᱫᱚᱲᱚᱢ ᱠᱟᱛᱮ ᱡᱚᱦᱟᱨᱮ ᱟᱛᱟᱝ ᱠᱮᱫᱟ ᱟᱨ ᱡᱟᱶᱟᱭ ᱜᱚᱢᱠᱮᱭ ᱠᱩᱞᱤ ᱠᱮᱫᱮᱭᱟ, ᱥᱮᱛᱟᱜ ᱥᱮᱛᱟᱜ ᱵᱮᱱ ᱦᱮᱡ ᱮᱱ ᱡᱟᱶᱟᱭ, ᱜᱚᱲᱚᱢᱤ ᱛᱟᱹᱠᱤᱱ ᱫᱚ ᱵᱮᱥ ᱜᱮᱛᱚ? ᱩᱱᱨᱮ ᱵᱚᱠᱟᱭ ᱞᱟᱹᱭ ᱜᱚᱫ ᱠᱮᱫᱟ, ᱜᱚᱲᱚᱢᱮ ᱛᱟᱹᱠᱤᱱ ᱫᱚ ᱵᱮᱥ ᱜᱮᱭᱟ ᱠᱤᱱ, ᱛᱚᱵᱮ ᱢᱤᱨᱩ ᱮᱸᱜᱟᱛ ᱜᱮ ᱦᱚᱞᱟ ᱥᱮᱛᱟᱜ ᱠᱷᱚᱱ ᱚᱠᱟ ᱥᱮᱫ ᱪᱚ ᱩᱥᱟᱹᱫ ᱛᱮ ᱧᱤᱨ ᱠᱟᱱᱟ᱾ ᱫᱷᱟᱨᱟᱯᱟᱥ ᱜᱚᱴᱟ ᱞᱤᱧ ᱧᱮᱞ ᱠᱮᱫᱮᱭᱟ, ᱚᱠᱟ ᱨᱮᱦᱚᱸ ᱪᱮᱫ ᱰᱚᱜᱚᱨ ᱜᱮ ᱵᱟᱝ ᱞᱤᱧ ᱧᱟᱢ ᱫᱟᱲᱮᱭᱟᱫᱟ᱾ ᱩᱱᱤ ᱯᱟᱸᱡᱟᱭᱮ ᱜᱮᱞᱤᱧ᱾ ᱠᱟᱛᱷᱟ ᱟᱹᱣᱨᱤ ᱨᱚᱲ ᱢᱩᱪᱟᱹᱫ ᱨᱮᱜᱮ ᱦᱟᱱᱦᱟᱨ ᱛᱮᱫ ᱮ ᱨᱚᱲ ᱫᱟᱨᱟᱢ ᱜᱚᱫ ᱠᱮᱫᱟ, ᱩᱠᱩᱨᱤᱡ ᱡᱟᱶᱟᱭ, ᱱᱚᱰᱮ ᱛᱚ ᱵᱟᱭ ᱦᱮᱡ ᱠᱟᱱᱟ᱾ ᱛᱚᱵᱮ ᱭᱳ, ᱤᱱᱠᱟᱹ ᱜᱮᱞᱤᱧ ᱡᱤᱨᱟᱹᱜᱼᱟ, ᱟᱨᱦᱚᱸ ᱡᱟᱦᱟᱸ ᱠᱚᱨᱮ ᱞᱤᱧ ᱛᱚᱞᱟᱥ ᱞᱟᱭ ᱜᱮ᱾ ᱟᱨ ᱱᱚᱝᱠᱟ ᱢᱮᱱ ᱠᱟᱛᱮ ᱵᱮᱨᱮᱫ ᱩᱛᱟᱹᱨ ᱜᱚᱫ ᱮᱱᱟᱭ᱾ ᱦᱟᱱᱦᱟᱨ ᱛᱮᱫ ᱫᱚ ᱦᱟᱦᱟᱲᱟ ᱢᱟᱪᱷᱟ ᱠᱚᱭᱚᱜ ᱨᱟᱠᱟᱵ ᱟᱫᱮᱭᱟᱭ ᱟᱨ ᱮ ᱢᱮᱛᱟᱣ ᱫᱮᱭᱟ, ᱩᱱᱟᱹᱜ ᱫᱚ ᱪᱮᱫᱟᱜ ᱵᱮᱱ ᱪᱟᱲᱚᱜ ᱠᱟᱱᱟ? ᱵᱟᱹᱥᱭᱟᱹᱢ ᱠᱚ ᱡᱚᱢ ᱛᱚᱨᱟ ᱠᱟᱛᱮ ᱪᱟᱞᱟᱜ ᱵᱮᱱ᱾ ᱪᱤᱠᱟᱹᱭᱟᱵᱮᱱ ᱩᱱᱟᱹᱜ ᱵᱷᱟᱵᱽᱱᱟ ᱠᱟᱛᱮ ᱫᱚ? ᱩᱥᱟᱹᱫ ᱨᱟᱲᱮᱡ ᱞᱮᱱᱠᱷᱟᱱ ᱟᱡ ᱛᱮᱜᱮ ᱦᱤᱡᱩᱜᱼᱟ᱾ ᱵᱷᱟᱞᱟ ᱵᱟᱨᱭᱟ ᱜᱤᱫᱽᱨᱟᱹ ᱵᱟᱹᱜᱤ ᱠᱟᱛᱮ ᱫᱚ ᱛᱤᱱᱟᱹᱜ ᱫᱤᱱ ᱵᱟᱝ ᱮ ᱩᱥᱟᱹᱫ? ᱡᱟᱦᱟᱱᱟᱜ ᱵᱮᱱ ᱨᱚᱜᱚᱲ ᱡᱚᱜᱚᱲ ᱞᱮᱫᱮᱭᱟ ᱥᱮ ᱪᱮᱫ? ᱥᱮ ᱩᱥᱟᱹᱫ ᱜᱮ ᱩᱥᱟᱹᱫ ᱠᱟᱱᱟ? ᱱᱟᱥᱮᱱᱟᱜ ᱫᱚᱞᱤᱧ ᱨᱚᱲ ᱟᱫᱮ ᱛᱟᱦᱮᱱ ᱜᱮᱭᱟ᱾ ᱚᱱᱟ ᱦᱚᱸ ᱧᱤᱫᱟᱹ ᱧᱩᱛ ᱚᱠᱟᱨᱮᱭ ᱫᱟᱬᱟᱱ ᱛᱮ? ᱦᱟᱱᱦᱟᱨ ᱛᱮᱫ ᱫᱚ ᱤᱱᱟᱹ ᱛᱮᱜᱮ ᱚᱲᱟᱜ ᱥᱮᱫ ᱮ ᱵᱚᱞᱚᱭᱮᱱᱟ᱾ ᱟᱸᱜᱟ ᱨᱮ ᱠᱟᱛᱷᱟ ᱫᱚ ᱵᱟᱝ ᱮ ᱟᱸᱡᱚᱢ ᱛᱤᱭᱳᱜ ᱞᱮᱫᱟ᱾ ᱞᱚᱴᱟ ᱫᱟᱜ ᱮ ᱚᱰᱚᱠ ᱠᱮᱫᱟ ᱟᱨ ᱡᱟᱶᱟᱭ ᱜᱚᱢᱠᱮ ᱥᱟᱢᱟᱝ ᱨᱮ ᱫᱚᱲᱚᱢ ᱠᱟᱛᱮ ᱢᱮᱛᱟ ᱫᱮᱭᱟ, ᱢᱟ ᱟᱹᱨᱩᱵᱚᱜ ᱵᱮᱱ, ᱫᱟᱠᱟᱭ ᱚᱲᱟᱜ ᱥᱮᱫ ᱜᱮ ᱦᱤᱡᱩᱜ ᱵᱮᱱ᱾ ᱩᱱᱨᱮ ᱵᱚᱠᱟ ᱫᱚ ᱟᱹᱨᱩᱵᱚᱜ ᱛᱩᱞᱩᱡ ᱮ ᱞᱟᱹᱭ ᱠᱮᱫᱟ, ᱦᱮᱡ ᱮᱢᱟᱱ ᱞᱮᱱᱠᱷᱟᱡ ᱤᱫᱤ ᱥᱮᱴᱮᱨ ᱦᱚᱴᱚ ᱠᱟᱭᱟ ᱵᱮᱱ᱾ ᱤᱥᱤᱱ ᱵᱟᱥᱟᱝ ᱠᱚᱨᱮ ᱦᱚᱸ ᱮᱱᱛᱮ ᱞᱮ ᱟᱴᱚᱜ ᱠᱟᱱ ᱫᱚ᱾ ᱵᱚᱠᱟ ᱫᱚ ᱫᱟᱠᱟ ᱫᱟᱜ ᱢᱟᱹᱰᱤ ᱡᱟᱜᱮᱭ ᱡᱚᱢ ᱠᱮᱫᱟ᱾ ᱦᱟᱱᱦᱟᱨ ᱛᱮᱫ ᱫᱚ ᱠᱩᱞᱦᱤ ᱫᱩᱣᱟᱹᱨ ᱦᱟᱹᱵᱤᱡ ᱧᱮᱞ ᱜᱚᱫ ᱮ ᱚᱰᱚᱠ ᱮᱱᱟ᱾ ᱵᱚᱠᱟᱭ ᱜᱚᱰ ᱟᱫᱮᱭᱟ ᱟᱨ ᱦᱟᱱᱦᱟᱨ ᱛᱮᱫ ᱫᱚ ᱪᱚᱜ ᱟᱛᱮᱭ ᱡᱚᱦᱟᱨ ᱟᱛᱟᱝ ᱠᱮᱫᱟᱭ᱾ ᱵᱚᱠᱟᱭ ᱥᱮᱱᱮᱱ ᱛᱟᱭᱚᱢ ᱦᱟᱱᱦᱟᱨ ᱛᱮᱫ ᱫᱚ ᱮᱥᱠᱟᱨ ᱨᱮ ᱱᱚᱝᱠᱟᱭ ᱢᱮᱱ ᱡᱚᱝ ᱠᱟᱱᱟ ᱢᱚᱱᱮ ᱢᱚᱱᱮ ᱛᱚ, ᱢᱤᱫᱴᱮᱱ ᱦᱚᱯᱚᱱ ᱮᱨᱟ ᱛᱤᱧ ᱛᱤᱱᱟᱹᱜ ᱱᱟᱯᱟᱭ ᱞᱤᱧ ᱜᱚᱝ ᱟᱠᱟᱫᱮᱭᱟ᱾ ᱟᱛᱳ ᱨᱮᱱ ᱢᱟᱹᱡᱷᱤ ᱠᱚᱨᱮ ᱠᱷᱚᱱ ᱦᱚᱸ ᱠᱤᱥᱟᱹᱬ ᱡᱟᱶᱟᱭ ᱦᱚᱸ ᱥᱟᱫᱟᱢᱟᱴᱟ ᱦᱚᱲ ᱜᱮᱥᱮ ᱠᱚ ᱢᱮᱛᱟᱭᱟ ᱦᱟᱲᱟᱢ ᱡᱟᱶᱟᱭ, ᱚᱱᱟ ᱫᱚ ᱦᱤᱥᱟᱹ ᱛᱮᱜᱮ ᱠᱚ ᱢᱮᱛᱟᱭᱟ᱾ ᱡᱟᱣᱜᱮ ᱠᱤᱱ ᱨᱚᱯᱚᱲ ᱡᱷᱚᱯᱚᱲ ᱜᱚᱫᱚᱜᱼᱟ, ᱟᱨᱦᱚᱸ ᱠᱤᱱ ᱢᱮᱞ ᱜᱚᱫᱚᱜᱼᱟ᱾ ᱚᱲᱟᱜ ᱛᱮ ᱨᱩᱣᱟᱹᱲ ᱡᱚᱠᱷᱚᱱ ᱵᱚᱠᱟ ᱫᱚ ᱜᱷᱟᱴᱥᱤᱞᱟ ᱨᱮ ᱦᱚᱨᱮ ᱨᱟᱹᱯᱩᱫ ᱠᱮᱫᱟ᱾ ᱜᱟᱹᱰᱤ ᱠᱷᱚᱱ ᱯᱷᱮᱰ ᱠᱟᱛᱮ ᱥᱚᱡᱷᱮ ᱛᱷᱟᱱᱟ ᱥᱮᱫ ᱮ ᱛᱟᱲᱟᱢ ᱠᱮᱫᱟ᱾ ᱜᱮᱴ ᱨᱮᱱ ᱥᱤᱯᱟᱹᱦᱤ ᱫᱚ ᱩᱱ ᱫᱚ ᱪᱩᱱ ᱱᱚᱠᱛᱟᱭ ᱛᱤᱨᱢᱤᱫ ᱮᱫ ᱛᱟᱦᱮᱸᱫ᱾ ᱥᱟᱨ, ᱫᱟᱨᱚᱜᱟ ᱵᱟᱹᱵᱩ ᱢᱮᱱᱟᱭᱟ? ᱥᱤᱯᱟᱹᱦᱤ ᱫᱚ ᱛᱤᱨᱢᱤᱫ ᱞᱟᱹᱦᱩᱫ ᱪᱩᱱ ᱱᱚᱠᱛᱟ ᱞᱟᱛᱟᱨ ᱞᱩᱴᱤ ᱨᱮᱭᱟᱜ ᱞᱮᱸᱜᱟ ᱠᱚᱬ ᱨᱮᱭ ᱨᱮᱵᱮᱫ ᱠᱮᱫᱟ᱾ ᱢᱚᱪᱟ ᱜᱩᱪᱩ ᱫᱮᱱᱮ ᱵᱟᱱᱟᱨ ᱦᱚᱫ ᱠᱮᱫ ᱛᱟᱭᱚᱢ ᱨᱚᱲ ᱨᱩᱣᱟᱹᱲ ᱠᱮᱫᱟᱭ᱾ ᱦᱚᱸ, ᱢᱮᱱᱟᱭ ᱜᱮᱭᱟ᱾ ᱱᱤᱛ ᱢᱟ ᱟᱨᱟᱢ ᱚᱠᱛᱚ, ᱛᱟᱭᱚᱢ ᱛᱮᱢ ᱦᱤᱡᱩᱜᱼᱟ᱾ ᱩᱱᱨᱮ ᱵᱚᱠᱟᱭ ᱞᱟᱹᱭ ᱜᱚᱫ ᱠᱮᱫᱟ᱾ ᱵᱤᱥᱮᱥ ᱠᱟᱹᱢᱤ ᱛᱤᱧ ᱢᱮᱱᱟᱜᱼᱟ, ᱤᱧ ᱫᱚ ᱥᱮᱱ ᱦᱚᱪᱚᱣᱟᱹᱧ ᱢᱮ᱾ ᱱᱚᱝᱠᱟ ᱢᱮᱱ ᱠᱟᱛᱮ 2 ᱴᱟᱠᱟ ᱯᱩᱭᱥᱟᱹ ᱞᱮᱸᱜᱟ ᱛᱤᱨᱮᱭ ᱪᱟᱞ ᱟᱫᱮᱭᱟ ᱟᱨ ᱥᱚᱡᱷᱮ ᱟᱹᱯᱤᱥ ᱚᱲᱟᱜ ᱥᱮᱫ ᱮ ᱵᱚᱞᱚ ᱤᱫᱤᱭᱮᱱᱟ᱾ ᱫᱟᱨᱚᱜᱟᱡᱤ ᱫᱚ ᱡᱚᱢ ᱵᱤ ᱵᱟᱹᱨᱩᱰᱟᱝ ᱞᱮᱠᱟ ᱩᱥᱩᱞ ᱢᱟᱹᱪᱤ ᱨᱮ ᱫᱩᱲᱩᱵ ᱠᱟᱛᱮ ᱥᱟᱢᱟᱝ ᱨᱮᱭᱟᱜ ᱴᱮᱵᱤᱞ ᱨᱮ ᱡᱟᱸᱜᱟ ᱠᱤᱱᱮ ᱛᱤᱞᱡᱩ ᱟᱠᱟᱫᱟ᱾ ᱥᱟᱠᱣᱟ ᱞᱮᱠᱟᱱ ᱜᱚᱪᱚ ᱛᱟᱭ ᱟᱨ ᱵᱮᱸᱜᱮᱫ ᱠᱷᱟᱱ ᱫᱚ ᱯᱳᱸᱰ ᱟᱨᱟᱜ᱾ ᱵᱚᱠᱟ ᱧᱮᱞ ᱥᱟᱶᱛᱮ ᱦᱩᱰᱨᱟᱹᱣ ᱮᱱᱟᱭ᱾ ᱠᱭᱟ ᱦᱮ? ᱦᱩᱰᱨᱟᱹᱣ ᱟᱸᱡᱚᱢ ᱠᱟᱛᱮ ᱵᱚᱠᱟ ᱟᱡᱟᱜ ᱚᱱᱛᱚᱨ ᱡᱟᱠᱮ ᱛᱷᱟᱨ ᱛᱷᱟᱨᱟᱣᱮᱱ ᱞᱮᱠᱟᱭ ᱟᱹᱭᱠᱟᱹᱣ ᱠᱮᱫᱟ᱾ ᱡᱚᱦᱟᱨ ᱟᱫᱮ ᱛᱮ ᱟᱹᱰᱤ ᱞᱟᱹᱵᱤᱫ ᱟᱲᱟᱝ ᱛᱮ ᱢᱮᱱ ᱨᱩᱣᱟᱹᱲ ᱠᱮᱫᱟ, ᱦᱩᱡᱩᱨ, ᱵᱟᱨᱥᱤᱧ ᱦᱩᱭᱩᱜ ᱠᱟᱱᱟ, ᱤᱧ ᱨᱮᱱ ᱮᱨᱟ ᱚᱠᱟ ᱥᱮᱫ ᱪᱚᱭ ᱧᱤᱨ ᱟᱠᱟᱱᱟ᱾ ᱦᱩᱡᱩᱨ, ᱟᱛᱳ ᱯᱟᱲᱟ ᱜᱚᱴᱟᱧ ᱥᱮᱸᱫᱽᱨᱟ ᱵᱷᱟᱜᱟᱣᱱᱟ, ᱚᱠᱟ ᱨᱮᱦᱚᱸ ᱵᱟᱹᱧ ᱧᱟᱢ ᱫᱟᱲᱮᱭᱟᱭ ᱠᱟᱱᱟ᱾ ᱚᱱᱟᱛᱮ ᱱᱚᱰᱮ ᱰᱟᱭᱨᱤ ᱮᱢ ᱦᱚᱴᱚ ᱠᱟᱜ ᱤᱧ ᱦᱮᱡ ᱟᱠᱟᱱᱟ᱾ ᱫᱟᱨᱚᱜᱟᱡᱤ ᱫᱚ ᱵᱮᱸᱜᱮᱫ ᱩᱨᱤᱡ ᱠᱟᱛᱮ ᱧᱮᱞ ᱟᱬᱜᱚ ᱧᱮᱞ ᱨᱟᱠᱟᱵ ᱠᱮᱫᱮᱭᱟᱭ ᱟᱨᱮ ᱠᱩᱞᱤ ᱠᱮᱫᱮᱭᱟ᱾ ᱟᱹᱛᱩ ᱫᱚ ᱚᱠᱟᱨᱮ? ᱵᱚᱠᱟ ᱫᱚ ᱛᱷᱚᱲᱟ ᱜᱟᱱ ᱞᱚᱞᱚ ᱧᱚᱜ ᱥᱟᱦᱮᱫ ᱠᱟᱛᱮ ᱮ ᱞᱟᱹᱭ ᱠᱮᱫᱟ᱾ ᱥᱟᱨ, ᱟᱹᱛᱩ ᱧᱩᱛᱩᱢ ᱫᱚ ᱩᱞᱤᱰᱤ᱾ ᱩᱞᱤᱰᱤ ᱨᱚᱲ ᱟᱸᱡᱚᱢ ᱥᱟᱶᱛᱮ ᱫᱟᱨᱚᱜᱟᱡᱤ ᱫᱚ ᱡᱟᱹᱯᱤᱫ ᱠᱷᱚᱱ ᱠᱤᱴᱤᱞ ᱵᱮᱨᱮᱫ ᱮᱱ ᱞᱮᱠᱟᱭ ᱟᱹᱭᱠᱟᱹᱣ ᱠᱮᱫᱟ ᱟᱨᱮ ᱢᱮᱱ ᱠᱮᱫᱟ, ᱦᱮᱸ? ᱩᱞᱤᱰᱤ? ᱚᱸᱰᱮ ᱡᱟᱦᱟᱸ ᱨᱮ ᱢᱟᱹᱡᱷᱤ ᱠᱚᱭᱤᱡ ᱛᱟᱞᱟ ᱠᱚᱲᱟ ᱠᱚ ᱠᱷᱩᱱ ᱠᱟᱫᱮ? ᱵᱚᱠᱟ ᱫᱚ ᱵᱚᱦᱚᱜ ᱰᱚᱵᱚᱜ ᱠᱟᱛᱮ ᱚᱱᱟ ᱠᱟᱛᱷᱟᱭ ᱟᱸᱜᱚᱪ ᱠᱮᱫᱟ᱾ ᱟᱪᱪᱷᱟ, ᱟᱢᱟᱜ ᱧᱩᱛᱩᱢ? ᱢᱩᱞ ᱧᱩᱛᱩᱢ ᱫᱚ ᱡᱤᱛᱨᱟᱹᱭ ᱢᱟᱹᱡᱷᱤ, ᱛᱚᱵᱮ ᱵᱚᱠᱟ ᱜᱮᱠᱚ ᱦᱚᱦᱚᱣᱟᱹᱧᱟ᱾ ᱵᱟᱹᱦᱩ ᱛᱟᱢᱟᱜ ᱧᱩᱛᱩᱢ? ᱰᱩᱢᱱᱤ, ᱥᱮᱨ᱾ ᱦᱮᱸ ᱢᱟ, ᱮᱨᱟ ᱛᱟᱢᱟᱜ ᱩᱱᱩᱨᱩᱢ ᱞᱟᱹᱭ ᱢᱮ ᱢᱟ᱾ ᱥᱮᱨ, ᱰᱷᱮᱨ ᱦᱚᱸ ᱵᱟᱭ ᱩᱥᱩᱞᱟ, ᱰᱷᱮᱨ ᱦᱚᱸ ᱵᱟᱭ ᱯᱮᱴᱟ, ᱰᱷᱮᱨ ᱦᱚᱸ ᱵᱟᱭ ᱮᱥᱮᱞᱟ ᱟᱨ ᱰᱷᱮᱨ ᱦᱚᱸ ᱵᱟᱭ ᱦᱮᱸᱫᱮᱣᱟ᱾ ᱵᱚᱦᱚᱜ ᱩᱵ ᱫᱚᱭ ᱟᱲᱟᱜ ᱠᱟᱜ ᱠᱷᱟᱡ ᱰᱟᱸᱰᱟ ᱞᱟᱛᱟᱨ ᱨᱮ ᱫᱟᱞᱚᱜᱼᱟ᱾ ᱮᱛᱚᱢ ᱯᱟᱦᱴᱟ ᱨᱮ ᱧᱮᱞ ᱧᱟᱢᱚᱜ ᱞᱮᱠᱟ ᱥᱚᱥᱚᱨᱚᱡ ᱠᱷᱚᱫᱟ ᱢᱮᱱᱟᱜᱼᱟ᱾ ᱵᱚᱭᱮᱥ ᱫᱚ ᱛᱤᱱᱟᱹᱜ ᱛᱟᱭ? 22 ᱜᱟᱱ ᱡᱟᱹᱱᱤᱡ ᱦᱩᱭᱩᱜ ᱛᱟᱭᱟ ᱜᱚᱝᱠᱮ᱾ ᱟᱫᱚ ᱪᱮᱫ, ᱦᱟᱺᱰᱤ ᱧᱩ ᱠᱟᱛᱮᱢ ᱫᱟᱞ ᱞᱮᱫᱮᱭᱟ ᱥᱮ ᱪᱮᱫ? ᱵᱟᱝ ᱥᱮᱨ, ᱚᱱᱠᱟᱱ ᱠᱟᱛᱷᱟ ᱫᱚ ᱵᱟᱝ ᱠᱟᱱᱟ, ᱛᱷᱚᱲᱟ ᱞᱤᱧ ᱨᱚᱜᱚᱲ ᱡᱚᱜᱚᱲ ᱞᱮᱱᱟ᱾ ᱥᱟᱹᱨᱤ ᱠᱟᱛᱷᱟᱢ ᱞᱟᱹᱭ ᱫᱟ ᱛᱚ? ᱛᱷᱚᱲᱟ ᱨᱚᱯᱚᱲ ᱛᱮ ᱵᱟᱹᱦᱩ ᱠᱚ ᱧᱤᱨᱟ? ᱵᱟᱝ ᱦᱩᱡᱩᱨ, ᱥᱟᱹᱨᱤ ᱩᱛᱟᱹᱨ ᱥᱟᱹᱨᱤ ᱠᱟᱛᱷᱟ ᱜᱤᱧ ᱢᱮᱱ ᱮᱫᱟ᱾ ᱫᱟᱨᱚᱜᱟ ᱡᱤ ᱫᱚ ᱟᱨᱦᱚᱸ ᱪᱚᱴ ᱠᱷᱚᱱ ᱯᱷᱮᱰ ᱦᱟᱹᱵᱤᱡ ᱮ ᱠᱚᱭᱚᱜ ᱟᱬᱜᱚ ᱠᱚᱭᱚᱜ ᱨᱟᱠᱟᱵ ᱟᱫᱮᱭᱟ᱾ ᱫᱟᱨᱚᱜᱟ ᱡᱤᱭᱟᱜ ᱚᱱᱟ ᱵᱮᱸᱜᱮᱫ ᱫᱚ ᱡᱮᱢᱚᱱ ᱚᱱᱛᱚᱨ ᱨᱮᱭᱟᱜ ᱠᱟᱛᱷᱟ ᱦᱚᱸᱭ ᱧᱮᱞ ᱧᱟᱢᱮᱫ ᱞᱮᱠᱟᱭ ᱵᱚᱠᱟ ᱫᱚᱭ ᱟᱹᱭᱠᱟᱹᱣ ᱠᱮᱫᱟ᱾ ᱫᱟᱨᱚᱜᱟ ᱡᱤ ᱫᱚ ᱟᱨᱦᱚᱸᱭ ᱠᱩᱞᱤ ᱠᱮᱫᱮᱭᱟ᱾ ᱛᱚᱵᱮ ᱪᱮᱫ ᱨᱚᱯᱚᱲ? ᱢᱟᱲᱟᱝ ᱛᱮ ᱟᱵᱮᱱ ᱜᱮᱵᱮᱱ ᱧᱩ ᱵᱷᱩᱛᱩᱲ ᱞᱮᱱᱟ? ᱦᱩᱡᱩᱨ, ᱚᱱᱠᱟ ᱧᱩ ᱠᱚᱫᱚ ᱪᱮᱫ ᱦᱚᱸ ᱵᱟᱝ᱾ ᱛᱚᱵᱮ ᱱᱚᱣᱟ ᱨᱮᱭᱟᱜ ᱠᱟᱨᱚᱱ ᱪᱮᱫ? ᱜᱤᱫᱽᱨᱟᱹ ᱠᱤᱱ ᱜᱮ ᱫᱟᱞ ᱛᱚᱞ ᱠᱤᱱᱟ ᱠᱷᱟᱹᱞᱤ᱾ ᱜᱤᱫᱽᱨᱟᱹ ᱠᱤᱱᱮ ᱫᱟᱞ ᱛᱚᱞ ᱠᱤᱱᱟ ᱪᱮᱫ ᱠᱷᱟᱹᱛᱤᱨ? ᱡᱟᱦᱟᱸ ᱥᱮᱫ ᱜᱮᱠᱤᱱ ᱯᱟᱸᱡᱟᱭᱮᱭᱟ, ᱚᱱᱟᱛᱮ᱾ ᱫᱟᱨᱚᱜᱟ ᱵᱟᱹᱵᱩ ᱫᱚ ᱵᱚᱦᱚᱜ ᱮ ᱰᱚᱵᱚᱜ ᱰᱚᱵᱚᱜ ᱠᱮᱫᱟ ᱟᱨ ᱮ ᱢᱮᱱ ᱠᱮᱫᱟ, ᱢᱟᱱᱮ ᱵᱟᱹᱦᱩ ᱛᱟᱢ ᱫᱚ ᱪᱷᱟᱲ ᱟᱹᱛᱩ ᱜᱮ ᱛᱟᱦᱮᱸ ᱥᱟᱱᱟᱭᱮᱭᱟ, ᱜᱤᱫᱽᱨᱟᱹ ᱠᱤᱱ ᱜᱮ ᱮᱴᱠᱮᱴᱚᱬᱮ ᱟᱹᱭᱠᱟᱹᱣ ᱠᱤᱱᱟ? ᱩᱦᱩᱸ, ᱚᱦᱚᱧ ᱢᱮᱱ ᱫᱟᱲᱮ ᱠᱮᱭᱟ ᱦᱩᱡᱩᱨ ᱚᱱᱟ ᱫᱚ᱾ ᱩᱱᱤᱭᱟᱜ ᱪᱟᱞ ᱪᱚᱞᱚᱱ ᱪᱮᱛᱟᱱ ᱡᱟᱦᱟᱱᱟᱜ ᱟᱢᱟᱜ ᱥᱚᱱᱫᱮᱦᱚ ᱢᱮᱱᱟᱜᱼᱟ? ᱚᱠᱚᱨ, ᱚᱱᱠᱟ ᱱᱤᱛ ᱫᱷᱟᱹᱵᱤᱡ ᱫᱚ ᱵᱟᱹᱱᱩᱜᱼᱟ᱾ ᱡᱟᱣᱜᱮ ᱱᱚᱝᱠᱟᱭ ᱧᱤᱨ ᱵᱟᱲᱟᱭᱟ? ᱡᱤ ᱦᱩᱡᱩᱨ, ᱧᱤᱨ ᱵᱟᱲᱟᱭ ᱜᱮᱭᱟᱭ᱾ ᱚᱠᱟᱨᱮᱢ ᱛᱚᱞᱟᱥ ᱧᱟᱢᱮᱭᱟ ᱥᱮ ᱟᱡ ᱛᱮᱜᱮᱭ ᱦᱮᱡ ᱨᱩᱣᱟᱹᱲᱚᱜᱼᱟ? ᱧᱤᱨ ᱠᱟᱛᱮ ᱫᱚ ᱱᱟᱹᱭᱦᱟᱹᱨ ᱜᱮ ᱥᱮᱱᱚᱜ ᱠᱟᱱ ᱛᱟᱦᱮᱱ ᱟᱨ ᱦᱟᱱᱦᱟᱨᱤᱧ ᱜᱮᱭ ᱟᱹᱜᱩ ᱥᱮᱴᱮᱨ ᱦᱚᱴᱚ ᱠᱟᱭ ᱛᱟᱦᱮᱱ᱾ ᱛᱚᱵᱮ ᱱᱤᱭᱟᱹ ᱫᱚᱢ ᱫᱚ ᱚᱸᱰᱮ ᱦᱚᱸ ᱵᱟᱭ ᱥᱮᱱ ᱥᱮᱴᱮᱨ ᱠᱟᱱᱟ᱾ ᱥᱚᱸᱜᱮ ᱛᱮ ᱡᱟᱦᱟᱱᱟᱜ ᱠᱚᱭ ᱤᱫᱤ ᱛᱚᱨᱟᱣ ᱠᱟᱫᱟ? ᱦᱚᱲᱢᱚ ᱨᱮᱭᱟᱜ ᱞᱩᱜᱽᱲᱤ ᱪᱷᱟᱲᱟ ᱪᱮᱫ ᱦᱚᱸ ᱵᱟᱭ ᱤᱫᱤ ᱛᱚᱨᱟᱣ ᱠᱟᱫᱟ᱾ ᱫᱟᱨᱚᱜᱟ ᱵᱟᱹᱵᱩ ᱫᱚ ᱪᱮᱫ ᱠᱚᱪᱚᱭ ᱜᱩᱱᱤ ᱵᱷᱟᱹᱵᱤᱭᱮᱫ ᱛᱟᱭᱚᱢ ᱵᱚᱠᱟᱭ ᱢᱮᱛᱟᱣ ᱫᱮᱭᱟ, ᱟᱪᱪᱷᱟ, ᱰᱟᱭᱨᱤ ᱫᱚᱧ ᱚᱞ ᱠᱟᱜ ᱠᱟᱱ ᱛᱟᱢᱟ᱾ ᱵᱚᱠᱟ ᱫᱚ ᱫᱟᱨᱚᱜᱟ ᱵᱟᱹᱵᱩᱭ ᱢᱟᱱᱚᱛ ᱡᱚᱦᱟᱨ ᱟᱫᱮᱭᱟ ᱟᱨ ᱛᱷᱟᱱᱟ ᱠᱷᱚᱱᱮ ᱵᱤᱫᱟᱹᱭ ᱮᱱᱟ᱾ ᱵᱚᱠᱟ ᱛᱷᱟᱱᱟ ᱠᱷᱚᱱᱮ ᱚᱰᱚᱠ ᱥᱮᱱᱮᱱ ᱛᱟᱭᱚᱢ ᱫᱟᱨᱚᱜᱟ ᱡᱤ ᱫᱚ ᱮᱥᱠᱟᱨ ᱜᱮᱭ ᱢᱮᱱ ᱡᱚᱝ ᱠᱟᱱᱟ, ᱵᱚᱠᱟ ᱜᱮ ᱵᱚᱠᱟ, ᱛᱤᱨᱤᱭᱟᱜ ᱪᱚᱨᱤᱛᱨᱚ ᱫᱚ ᱟᱹᱣᱲᱤ ᱜᱮᱭ ᱩᱨᱩᱢᱟ᱾ ᱱᱚᱝᱠᱟᱱ ᱥᱮᱸᱜᱮᱞ ᱞᱮᱠᱟᱱ ᱮᱨᱟ ᱛᱟᱭ ᱛᱤᱱᱟᱹᱜ ᱦᱚᱲᱟᱜ ᱢᱚᱱᱮ ᱡᱤᱣᱤ ᱡᱟᱭᱞᱟᱭ ᱫᱟ, ᱚᱱᱟ ᱫᱚ ᱵᱚᱠᱟ ᱞᱮᱠᱟᱱᱤᱡ ᱫᱚ ᱪᱤᱠᱟᱛᱮᱭ ᱵᱟᱲᱟᱭᱟ? ᱚᱱᱟ ᱠᱷᱩᱱ ᱨᱮᱫᱚ ᱱᱩᱭ ᱢᱟᱹᱡᱩ ᱫᱚ ᱡᱟᱹᱨᱩᱲ ᱜᱮ ᱢᱮᱥᱟ ᱢᱮᱱᱟᱭᱟ᱾ ᱱᱚᱣᱟ ᱫᱚ ᱧᱤᱨ ᱫᱚ ᱵᱟᱝ ᱠᱟᱱᱟ, ᱟᱺᱜᱤᱨ ᱜᱮ᱾ ᱟᱨ ᱡᱟᱦᱟᱸᱭ ᱠᱚᱲᱟ ᱥᱟᱛᱮ ᱟᱸᱜᱤᱨ ᱟᱠᱟᱱᱟ, ᱩᱱᱤ ᱜᱮ ᱠᱷᱩᱱᱤ ᱫᱚ᱾ ᱱᱚᱣᱟ ᱨᱮ ᱛᱚᱫᱚᱱᱛᱚ ᱞᱟᱹᱜᱤᱫ ᱫᱚ ᱤᱧ ᱛᱮᱫ ᱜᱮ ᱥᱮᱱᱚᱜ ᱦᱩᱭᱩᱜ ᱛᱤᱧᱟᱹ᱾ ᱛᱷᱟᱱᱟ ᱠᱷᱚᱱᱮ ᱚᱰᱚᱠ ᱮᱱ ᱛᱟᱭᱚᱢ ᱵᱚᱠᱟ ᱫᱚ ᱢᱚᱱᱮᱨᱮ ᱟᱹᱰᱤ ᱠᱩᱥᱤᱭ ᱟᱹᱭᱠᱟᱹᱣ ᱠᱮᱫᱟ᱾ ᱵᱟᱨᱥᱤᱧ ᱠᱷᱚᱱ ᱵᱷᱟᱵᱽᱱᱟ ᱵᱚᱛᱚᱨ ᱨᱮᱭᱟᱜ ᱦᱟᱢᱟᱞ ᱛᱮᱫ ᱡᱟᱦᱟᱸ ᱪᱟᱹᱴᱟᱹᱣᱱᱤ ᱫᱷᱤᱨᱤ ᱞᱮᱠᱟ ᱵᱚᱦᱚᱜ ᱨᱮ ᱫᱤᱯᱤᱞ ᱛᱟᱦᱮᱸ ᱠᱟᱱᱟ, ᱚᱱᱟ ᱫᱚ ᱮᱠᱟᱞᱛᱮ ᱨᱟᱣᱟᱞ ᱮᱱ ᱛᱟᱭᱟ᱾ ᱢᱚᱱᱮ ᱢᱚᱱᱮ ᱛᱮᱭ ᱢᱮᱱ ᱡᱚᱝ ᱠᱟᱱᱟ, ᱜᱚᱡ ᱠᱟᱛᱮ ᱦᱚᱸ ᱤᱧ ᱜᱮ ᱦᱩᱱᱟᱹᱝ ᱩᱞᱴᱟᱹ ᱯᱷᱟᱥᱟᱛ ᱨᱮ ᱧᱩᱨ ᱠᱤᱧᱟ᱾ ᱪᱟᱸᱫᱚ ᱨᱩᱠᱷᱤᱭᱟᱹ ᱜᱟᱹᱭ ᱜᱚᱲᱟ ᱨᱮᱭ ᱛᱚᱞ ᱜᱚᱡ ᱮᱱᱟ᱾ ᱟᱨ ᱱᱤᱭᱟᱹ ᱛᱟᱠ ᱨᱮ ᱜᱩᱛᱤ ᱠᱟᱹᱲᱢᱤ ᱠᱚᱦᱚᱸ ᱡᱮ ᱡᱟᱨ ᱚᱲᱟᱜ ᱠᱚ ᱥᱮᱱ ᱟᱠᱟᱱᱟ᱾ ᱚᱲᱟᱜ ᱨᱩᱣᱟᱹᱲ ᱨᱮᱫᱚ ᱢᱤᱱᱤ ᱵᱟᱥ ᱮ ᱥᱟᱵ ᱠᱮᱫᱟ᱾ ᱢᱮᱨᱚᱢ ᱵᱟᱸᱫᱽ ᱨᱮ ᱜᱟᱹᱰᱤ ᱠᱷᱚᱱ ᱯᱷᱮᱰ ᱠᱟᱛᱮ ᱚᱲᱟᱜ ᱢᱚᱸᱰᱷᱟ ᱦᱚᱨᱮ ᱥᱟᱵ ᱟᱠᱟᱫᱟ᱾ ᱦᱚᱨ ᱛᱮ ᱥᱮᱱᱚᱜ ᱮ ᱵᱮᱸᱜᱮᱫ ᱤᱫᱤᱭᱟᱜ ᱠᱟᱱᱟ ᱢᱟᱛᱠᱚᱢ, ᱥᱟᱨᱡᱚᱢ ᱟᱨ ᱢᱩᱨᱩᱫ ᱵᱟᱦᱟ᱾ ᱢᱩᱨᱩᱫ ᱵᱟᱦᱟ ᱫᱚ ᱰᱟᱹᱨ ᱠᱮ ᱰᱟᱹᱨ ᱡᱚᱞᱚᱜ ᱥᱮᱸᱜᱮᱞ ᱮᱡ ᱜᱚᱫ ᱟᱫᱮ ᱠᱟᱱ ᱞᱮᱠᱟ ᱧᱮᱞᱚᱜ ᱠᱟᱱᱟ᱾ ᱟᱹᱛᱩ ᱵᱟᱦᱮᱨ ᱡᱟᱦᱮᱨ ᱛᱷᱟᱱᱮ ᱥᱮᱱ ᱛᱤᱭᱟᱹᱜ ᱠᱮᱫᱟ᱾ ᱡᱟᱦᱮᱨ ᱫᱟᱨᱮ ᱨᱮ ᱛᱩᱫ ᱮ ᱨᱟᱜ ᱟᱫᱮᱭᱟ, ᱫᱮᱥ ᱪᱚ ᱟᱹᱪᱩᱨᱮᱱ, ᱡᱟ ᱜᱚᱸᱥᱟᱭ, ᱫᱤᱥᱚᱢ ᱪᱚ ᱵᱩᱦᱤᱨᱮᱱ᱾ ᱞᱟᱸᱜᱟ ᱵᱮᱨ ᱫᱚ ᱚᱛ ᱨᱮᱭ ᱛᱟᱥᱮ ᱟᱠᱟᱫ ᱛᱟᱦᱮᱸ ᱠᱟᱱ ᱛᱟᱨᱟᱥ ᱠᱚ ᱫᱟᱹᱣᱲᱟᱹ ᱨᱮ ᱫᱤᱯᱤᱞ ᱠᱟᱛᱮ ᱮᱱᱮ ᱜᱮ ᱟᱨᱟᱜ ᱵᱩᱨᱩ ᱪᱮᱛᱟᱱ ᱦᱚᱨ ᱛᱮ ᱡᱤᱨᱟᱹᱣ ᱮ ᱥᱮᱱᱚᱜ ᱞᱟᱹᱜᱤᱫᱚᱜ ᱠᱟᱱᱟ᱾ ᱢᱮᱨᱚᱢ ᱰᱟᱹᱝᱨᱤ ᱜᱚᱴ ᱫᱚ ᱰᱟᱦᱟᱨ ᱛᱮ ᱫᱷᱩᱲᱤ ᱰᱤᱜᱤᱨ ᱠᱟᱛᱮ ᱟᱛᱳ ᱥᱮᱡ ᱠᱚ ᱨᱮᱞᱟᱣ ᱟᱠᱟᱱᱟ᱾ ᱩᱞᱤᱰᱤ ᱨᱟᱥᱤ ᱵᱟᱥᱛᱤ ᱛᱮᱫᱚ ᱩᱞᱮ ᱵᱟᱜᱽᱣᱟᱱ ᱯᱷᱟᱸᱠ ᱛᱮ ᱟᱹᱥᱩᱞ ᱢᱟᱨᱟᱜ ᱞᱮᱠᱟ ᱡᱷᱤᱞ ᱡᱷᱚᱞ ᱧᱮᱞᱚᱜ ᱠᱟᱱᱟ᱾ ᱪᱟᱸᱫᱚ ᱦᱟᱹᱥᱩᱨ ᱢᱟᱨᱟᱜ ᱞᱮᱠᱟ ᱡᱷᱤᱞ ᱡᱷᱚᱞ ᱧᱮᱞᱚᱜ ᱠᱟᱱᱟ᱾ ᱪᱟᱸᱫᱚ ᱦᱟᱹᱥᱩᱨ ᱨᱮᱭᱟᱜ ᱱᱚᱝᱠᱟᱱ ᱢᱩᱪᱟᱹᱫ ᱵᱮᱞᱟ ᱨᱮ ᱠᱩᱭᱞᱤ ᱦᱚᱸ ᱚᱠᱟ ᱫᱟᱨᱮ ᱫᱟᱱᱟᱝ ᱠᱷᱚᱱ ᱪᱚ ᱥᱟᱹᱨᱫᱤᱭ ᱠᱩᱦᱩᱭᱮᱫᱟ᱾ ᱟᱡ ᱠᱟᱛᱷᱟᱭ ᱦᱮᱲᱮᱢ ᱠᱩᱦᱩ ᱨᱟᱥᱟ ᱛᱟᱭ ᱚᱱᱛᱚᱨ ᱧᱩᱵᱩᱞᱮ ᱟᱹᱲᱛᱤ ᱤᱫᱤᱭᱮᱫ ᱞᱮᱠᱟᱜᱮ ᱟᱹᱭᱠᱟᱹᱣᱚᱜ ᱠᱟᱱᱟ᱾ ᱦᱚᱭ ᱦᱤᱸᱥᱤᱫ ᱧᱮᱞᱛᱮ ᱢᱚᱡᱽ ᱟᱨ ᱟᱹᱭᱠᱟᱹᱣᱚᱜ ᱡᱩᱰᱟᱹᱥᱤ ᱨᱮᱦᱚᱸ ᱵᱚᱠᱟᱣᱟᱜ ᱢᱮᱫᱦᱟ ᱫᱚ ᱜᱩᱱᱤ ᱵᱷᱟᱹᱵᱤᱛ ᱛᱮ ᱜᱚᱥᱚ ᱜᱮ ᱧᱮᱞᱚᱜ ᱠᱟᱱᱟ᱾ ᱥᱟᱨᱮᱡ ᱦᱚᱨ ᱛᱟᱲᱟᱢ ᱦᱚᱸ ᱱᱤᱛᱚᱜ ᱫᱚ ᱞᱟᱸᱜᱟ ᱟᱨ ᱮᱥᱠᱟᱨ ᱜᱮᱭ ᱟᱹᱭᱠᱟᱹᱣ ᱮᱫᱟ᱾ ᱧᱟᱯᱟᱜ ᱧᱩᱵᱜᱚᱜ ᱠᱟᱱ ᱡᱚᱠᱷᱚᱱ ᱦᱚᱨ ᱟᱲᱮ ᱨᱮᱭᱟᱜ ᱚᱱᱟ ᱡᱷᱟᱯᱲᱟ ᱢᱟᱛᱠᱚᱢ ᱫᱟᱨᱮᱭ ᱥᱮᱱ ᱛᱤᱭᱟᱹᱜ ᱠᱮᱫᱟ, ᱡᱟᱦᱟᱸ ᱨᱮ ᱢᱟᱹᱡᱷᱤ ᱠᱚᱭᱤᱡ ᱠᱚ ᱜᱚᱡ ᱟᱠᱟᱫᱮᱭᱟ᱾ ᱨᱟᱹᱱᱤ ᱦᱚᱸ ᱢᱟᱹᱡᱷᱤᱭᱟᱜ ᱥᱟᱯᱟᱵ ᱠᱚ ᱡᱤ ᱠᱟᱛᱮ ᱱᱚᱣᱟ ᱫᱟᱨᱮ ᱛᱮᱜᱮ ᱪᱚᱴᱚᱜ ᱥᱟᱱᱟᱭᱮ᱾ ᱴᱮᱸᱰᱟᱨ ᱥᱮᱡ ᱢᱚᱪᱟ ᱠᱟᱛᱮ ᱡᱮᱞᱮᱧ ᱜᱮ ᱵᱷᱩᱜ ᱵᱷᱩᱜ ᱠᱟᱛᱮ ᱫᱟᱨᱮ ᱨᱮᱦᱮᱫ ᱮ ᱨᱟᱵᱩᱲᱟ᱾ ᱟᱡ ᱠᱟᱛᱷᱟᱭ, ᱱᱚᱣᱟ ᱢᱟᱛᱠᱚᱢ ᱫᱟᱨᱮ ᱜᱮ ᱠᱷᱩᱱᱤ ᱫᱚ᱾ ᱵᱷᱤᱰᱤᱭᱳ ᱡᱩᱫᱤ ᱯᱮ ᱠᱩᱥᱤᱭᱟᱜ ᱠᱷᱟᱱ, ᱞᱟᱭᱤᱠ, ᱥᱮᱭᱟᱨ ᱮᱱᱰ ᱥᱟᱵᱥᱠᱨᱟᱭᱤᱵ ᱫᱚ ᱟᱞᱚ ᱯᱮ ᱦᱤᱲᱤᱧ ᱢᱟ᱾